ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱚᱞᱪᱤᱠᱤ ᱛᱮᱵᱚᱱ ᱥᱮᱪᱮᱫ ᱞᱮᱱᱠᱷᱟᱱ ᱡᱟᱹᱛᱤ ᱥᱟᱶᱛᱟ ᱚᱲᱟᱜ ᱵᱟᱧᱪᱟᱣ ᱥᱟᱶᱛᱮ ᱫᱷᱚᱨᱚᱢ ᱦᱚᱸᱵᱚᱱ ᱵᱟᱧᱪᱟᱣ ᱫᱟᱲᱮᱭᱟᱜᱼᱟ᱾ ᱱᱤᱛ ᱱᱚᱣᱟ ᱠᱚ ᱵᱟᱵᱚᱱ ᱢᱮᱫ ᱞᱩᱛᱩᱨᱟᱜ ᱠᱟᱱ ᱵᱮᱲᱟ ᱨᱮ ᱢᱚᱭᱩᱨᱵᱷᱚᱸᱡᱽ ᱦᱚᱱᱚᱛ ᱨᱟᱥᱜᱚᱵᱤᱱᱫᱯᱩᱨ ᱵᱚᱱᱚᱛ ᱨᱮᱱᱟᱜ UN college ᱨᱮ ᱪᱟᱞᱟᱣᱮᱱ ᱢᱟᱹᱦᱤᱛ 27 ᱰᱤᱥᱮᱢᱵᱚᱨ ᱦᱤᱞᱳᱜ All Odisha Guardian Action Committee ᱱᱚᱲᱜᱚᱡᱟ UN college ᱛᱮ ᱥᱮᱴᱮᱨ ᱠᱟᱛᱮ ᱯᱟᱹᱴᱷᱩᱣᱟᱹ ᱠᱚ ᱚᱞᱪᱤᱠᱤ ᱛᱮ ᱥᱮᱪᱮᱫ ᱨᱮᱱᱟᱜ ᱫᱟᱣ ᱵᱟᱠᱚ ᱮᱢᱟ ᱠᱚ ᱠᱟᱱᱟ᱾ ᱚᱱᱟ ᱤᱫᱤ ᱠᱟᱛᱮ ᱠᱚᱞᱮᱡᱽ ᱨᱤᱱᱤᱡ ᱢᱟᱨᱟᱝ ᱢᱟᱪᱮᱛ ᱥᱟᱶ ᱠᱚ ᱨᱚᱯᱚᱲ ᱜᱚᱴᱟᱭᱮᱱᱟ᱾ ᱚᱱᱟ ᱴᱷᱟᱶ ᱨᱮ All Odisha Guardian Action Committee ᱨᱤᱱ ᱡᱚᱜᱚ ᱥᱩᱰᱮᱨ ᱢᱟᱱ ᱡᱟᱜᱮᱱ ᱢᱟᱹᱡᱷᱤ, ᱥᱩᱫᱨᱮᱱ ᱢᱟᱱ ᱵᱤᱨᱩ ᱢᱟᱨᱰᱤ, ᱚᱞ ᱳᱰᱤᱥᱟ ᱥᱟᱱᱛᱟᱲᱤ PG ᱯᱟᱹᱴᱷᱩᱣᱟᱹ ᱜᱟᱶᱛᱟ ᱨᱤᱱᱤᱡ ᱡᱚᱜᱚ ᱯᱟᱨᱟᱥᱮᱛ ᱢᱟᱱ ᱫᱩᱠᱷᱩ ᱢᱟᱨᱰᱤ ᱥᱟᱶᱛᱮ ᱯᱟᱹᱴᱷᱩᱣᱟᱹ ᱠᱚ ᱥᱮᱴᱮᱨ ᱠᱚ ᱛᱟᱦᱮᱸ ᱠᱟᱱᱟ᱾ ଆରେ ଥରେ ଆସିଥିଲୁ ଆପ୍ଲିକେସନ ଦେଇକି ଥରେ ଯାଇଛ। ଠିକ ଅଛି। ତ ଆମର କହିବା କଥା ସାର୍, ସେ ପିଲାମାନେ ପଢିବା ପାଇଁ ଚାହୁଁଛନ୍ତି। ମନା କେହି କରୁନାହିଁ। ବାସ୍, ଏତିକି ତ କଥା। କେହି ତ ମନା କରି, ତାକୁ ତ ମନା କରାହେଇନି। ପିଲାମାନେ ପଢିବା ପାଇଁ ଚାହୁଁଛନ୍ତି, ସେମାନେ ପଢନ୍ତୁ। ପଢିବ, ପାଞ୍ଚ ଜଣ ପଢି ଦିଅନ୍ତି, ଇଂଲିଶରେ ଅଛି, ଓଡ଼ିଆରେ ଅଛି, ପିଲାମାନଙ୍କର ଟାଇମ୍ ଟେବୁଲ ହେଇଛି। ତୁମେ ତ ମନା କଲା କିଏ? କେହି ତ ମନା କରି, କାହାକୁ ମନା କରାହେଇଛି? କିଏ ଅଛି ମନା କରି? ଆଉ ତାହେଲେ ଆପଣ କହୁଛନ୍ତି କିଛି ରିପୋର୍ଟ ଆସିନି, ବହୁତ ଦିନ ହେଲା ଯେହେତୁ ଆପଣ କହୁଛନ୍ତି। ତୁମେ ତ ଆଜି 10 ଦିନ ନା କେତେ, 10 ଦିନ ନା 15 ଦିନ ହେଲା ଦେଇଛ। ଓ, ସେ ରିପୋର୍ଟ କୁଆଡୁ ଆସିବ? ଏଠି ତ ତୁମର କ୍ଲାସ ନେବା କଥାଟା ଚିନ୍ତା କରିବ। ତୁମେ କହିଲେ ଆମର କିଏ, ତୁମର କିଏ ପଢେଇବ ବୋଲି ମୁଁ ତ ଜାଣିନି। ᱦᱮᱸ, ᱡᱚᱦᱟᱨ ᱜᱮ᱾ ᱟᱹᱞᱤᱧᱟᱜ ᱩᱯᱨᱩᱢ ᱫᱚ ᱡᱟᱜᱮᱱ ᱢᱟᱹᱡᱷᱤ, All Odisha Guardian Action Committee ᱨᱤᱱᱤᱡ ᱡᱮᱱᱟᱨᱮᱞ ᱥᱮᱠᱨᱮᱴᱟᱨᱤ ᱠᱟᱱᱟᱞᱤᱧ᱾ ᱟᱫᱚ ᱜᱚᱢᱠᱮ, ᱱᱚᱣᱟ ᱠᱚᱞᱮᱡᱽ ᱛᱮ ᱪᱮᱫᱟᱜ ᱵᱚᱱ ᱦᱮᱡ ᱞᱮᱱᱟ ᱛᱮᱦᱮᱧ? ᱛᱮᱦᱮᱧ ᱱᱚᱲᱜᱚᱡᱟ ᱠᱚᱞᱮᱡᱽ ᱛᱮᱵᱚᱱ ᱦᱮᱡ ᱞᱮᱱ ᱛᱟᱦᱮᱸ ᱫᱚ, ᱛᱤᱱᱟᱹᱜ ᱜᱟᱱ ᱯᱟᱹᱴᱷᱩᱣᱟᱹ ᱠᱚᱲᱟ ᱠᱩᱲᱤ ᱠᱚ ᱜᱤᱫᱽᱨᱟᱹ ᱠᱚᱣᱟᱜ ᱮᱴᱠᱮᱴᱚᱬᱮ ᱠᱷᱟᱹᱛᱤᱨ ᱛᱮᱵᱚᱱ ᱦᱮᱡ ᱟᱠᱟᱱ ᱛᱟᱦᱮᱸ ᱫᱚ᱾ ᱟᱫᱚ ᱯᱨᱤᱱᱥᱤᱯᱟᱞ ᱥᱟᱦᱟᱵ ᱥᱟᱶ ᱡᱟᱦᱟᱸ ᱧᱟᱯᱟᱢ ᱦᱩᱭᱮᱱᱟ ᱟᱨ ᱩᱱᱠᱩᱣᱟᱜ ᱡᱟᱦᱟᱸ ᱜᱮ ᱮᱴᱠᱮᱴᱚᱬᱮ ᱛᱟᱦᱮᱸ ᱠᱟᱱᱟ, ᱚᱱᱮ ᱚᱱᱟ ᱵᱤᱥᱚᱭ ᱛᱮ ᱠᱤᱪᱷᱤ ᱜᱟᱱ ᱜᱟᱯᱟᱞᱢᱟᱨᱟᱣ ᱦᱩᱭᱮᱱᱟ᱾ ᱜᱚᱢᱠᱮ, ᱪᱮᱫ ᱠᱚ ᱮᱴᱠᱮᱴᱚᱬᱮ ᱛᱟᱦᱮᱸ ᱞᱮᱱᱟ, ᱠᱟᱹᱴᱤᱡ ᱞᱟᱹᱭ ᱥᱚᱫᱚᱨ ᱵᱤᱱ᱾ ᱮᱴᱠᱮᱴᱚᱬᱮ ᱫᱚ ᱱᱚᱣᱟ ᱦᱩᱭᱩᱜ ᱠᱟᱱᱟ, ᱤᱭᱩᱱᱤᱵᱷᱟᱨᱥᱤᱴᱤ ᱨᱮᱱᱟᱜ ᱜᱟᱭᱤᱰᱞᱟᱭᱤᱱ ᱚᱱᱩᱡᱟᱭᱤ ᱡᱟᱦᱟᱸ MIL subject ᱢᱮᱱᱟᱜᱼᱟ, ᱚᱱᱟᱨᱮ ᱥᱟᱱᱛᱟᱲᱤ ᱥᱟᱵᱡᱮᱠᱴ ᱦᱚᱸ ᱢᱮᱱᱟᱜᱼᱟ᱾ ᱟᱨ ᱱᱩᱠᱩ ᱟᱵᱚᱨᱮᱱ ᱚᱞᱪᱤᱠᱤ ᱛᱮ ᱠᱚ ᱯᱟᱲᱦᱟᱜᱼᱟ ᱢᱮᱱᱛᱮ ᱱᱚᱰᱮᱱ ᱠᱚ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱨᱤᱠᱟᱹᱭᱮᱫᱼᱟ᱾ ᱟᱨ ᱚᱱᱟ ᱥᱟᱶᱛᱮ ᱱᱚᱣᱟ ᱠᱚᱞᱮᱡᱽ ᱠᱷᱚᱱᱟᱜ ᱜᱮ ᱟᱹᱰᱤᱜᱟᱱ ᱠᱚᱲᱟ ᱠᱩᱲᱤ ᱟᱵᱚ ᱱᱚᱣᱟ ᱥᱟᱱᱛᱟᱲᱤ ᱛᱮ ᱠᱚ ᱯᱟᱥ ᱟᱣᱩᱴ ᱟᱠᱟᱱᱟ᱾ ᱛᱚ ᱱᱩᱠᱩ ᱚᱱᱟ ᱯᱟᱲᱦᱟᱣ ᱨᱮᱱᱟᱜ ᱫᱟᱣ ᱴᱷᱤᱠ ᱵᱷᱟᱵᱽ ᱨᱮ ᱵᱟᱠᱚ ᱮᱢᱟ ᱠᱚ ᱠᱟᱱᱟ, ᱢᱮᱱᱴᱟᱞᱤ ᱠᱚ ᱦᱟᱨᱟᱥᱢᱮᱱᱴ ᱮᱫ ᱠᱚᱣᱟ᱾ ᱟᱨ ᱩᱱᱠᱩ ᱠᱚ ᱢᱮᱛᱟ ᱠᱚ ᱠᱟᱱᱟ, ᱱᱚᱣᱟ ᱥᱟᱱᱛᱟᱲᱤ ᱥᱟᱵᱡᱮᱠᱴ ᱯᱮ ᱤᱫᱤ ᱞᱮᱠᱷᱟᱱ ᱫᱚ ᱵᱩᱦᱤ ᱚᱠᱟ ᱨᱮᱯᱮ ᱧᱟᱢᱟ, ᱢᱟᱥᱴᱚᱨ ᱚᱠᱟ ᱨᱮᱯᱮ ᱧᱟᱢ ᱠᱚᱣᱟ, ᱪᱮᱫ ᱞᱮᱠᱟ ᱨᱮᱯᱮ ᱚᱞᱚᱜᱼᱟ, ᱚᱱᱮ ᱚᱱᱟ ᱠᱚ ᱢᱮᱛᱟ ᱠᱚ ᱠᱟᱱᱟ᱾ ᱜᱚᱢᱠᱮ, ᱱᱤᱛ ᱫᱷᱟᱹᱵᱤᱡ ᱛᱮ ᱜᱚᱢᱠᱮ ᱛᱤᱱᱟᱹᱜ ᱴᱤ ᱠᱚᱞᱮᱡᱽ ᱨᱮ ᱚᱱᱠᱟᱱᱟᱜ ᱚᱞᱪᱤᱠᱤ ᱛᱮ ᱠᱚ ᱯᱟᱲᱦᱟᱜ ᱠᱟᱱᱟ ᱱᱟᱦᱟᱜ? ᱦᱚᱸ, ᱱᱤᱭᱟᱹ ᱵᱷᱤᱛᱤᱨ ᱨᱮ ᱚᱞᱪᱤᱠᱤ ᱨᱮᱢᱟ ᱟᱵᱚ ᱱᱚᱰᱮ ᱪᱤᱛᱨᱚᱰᱟ ᱠᱚᱞᱮᱡᱽ ᱯᱟᱲᱟᱣᱜ ᱠᱟᱱᱟ, ᱜᱚᱰᱤᱭᱟ ᱠᱚᱞᱮᱡᱽ, ᱟᱨᱦᱚᱸ ᱟᱹᱰᱤᱜᱟᱱ ᱠᱚᱞᱮᱡᱽ ᱜᱮ ᱢᱮᱱᱟᱜᱼᱟ, ᱦᱟᱱᱛᱮ ᱟᱵᱚᱣᱟᱜ ᱠᱚᱨᱚᱧᱡᱤᱭᱟᱹ ᱠᱚᱞᱮᱡᱽ ᱠᱚ ᱮᱢᱟᱱ ᱠᱚ, ᱚᱱᱠᱟ ᱟᱹᱰᱤᱜᱟᱱ ᱠᱚᱞᱮᱡᱽ ᱢᱮᱱᱟᱜᱼᱟ ᱟᱵᱚ ᱥᱟᱱᱛᱟᱲᱤ ᱛᱮ ᱯᱟᱲᱦᱟᱜ ᱨᱮᱱᱟᱜ ᱵᱮᱵᱚᱥᱛᱷᱟ᱾ ᱚᱱᱟᱜᱮ᱾ ᱢᱟᱹᱭ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱢᱟᱱᱤ ᱟᱡᱷᱟ ᱴᱩᱰᱩ, ᱯᱞᱟᱥ 3 ᱯᱷᱟᱥᱴ ᱤᱭᱟᱨ᱾ ᱱᱩᱠᱩ ᱜᱚᱢᱠᱮ ᱠᱚ ᱪᱮᱫᱟᱜ ᱛᱮᱦᱮᱧ ᱯᱮ ᱦᱚᱦᱚ ᱟᱠᱟᱫ ᱠᱚᱣᱟ? ᱠᱟᱨᱚᱱ ᱟᱞᱮ ᱱᱚᱣᱟ ᱠᱚᱞᱮᱡᱽ ᱨᱮ ᱥᱟᱱᱛᱟᱲᱤ ᱚᱞ ᱞᱮ ᱪᱟᱦᱟᱸ, ᱚᱞᱪᱤᱠᱤ ᱛᱮ ᱚᱞ, ᱛᱚ ᱚᱱᱟ ᱠᱷᱟᱹᱛᱤᱨ ᱜᱮ ᱟᱞᱮ ᱞᱮ ᱵᱷᱟᱹᱵᱤᱭᱮᱫᱼᱟ ᱡᱮ ᱳᱰᱤᱭᱟ ᱡᱟᱭᱜᱟ ᱨᱮ ᱟᱞᱮ ᱥᱟᱱᱛᱟᱲᱤ ᱚᱱᱟᱨᱥ ᱞᱮ ᱫᱚᱦᱚᱭᱟ ᱢᱮᱱᱛᱮ᱾ ᱟᱹᱵᱤᱱ ᱫᱚ ᱚᱠᱟ ᱤᱭᱟᱨ ᱠᱟᱱᱟ ᱵᱤᱱ? ᱯᱞᱟᱥ 3 ᱯᱷᱟᱥᱴ ᱤᱭᱟᱨ᱾ ᱟᱫᱚ ᱟᱹᱵᱤᱱ ᱡᱩᱫᱤ ᱱᱚᱰᱮ ᱵᱟᱠᱚ ᱢᱟᱱᱟᱣ ᱵᱟᱛᱟᱣᱟ ᱟᱯᱮ ᱠᱚᱣᱟᱜ ᱨᱚᱲ, ᱛᱟᱦᱚᱞᱮ ᱪᱮᱫ ᱯᱮ ᱪᱤᱠᱟᱹᱭᱟ? ᱟᱞᱮ ᱯᱷᱟᱥᱴ ᱯᱨᱤᱱᱥᱤᱯᱟᱞ ᱞᱮ ᱢᱮᱛᱟᱭᱟ ᱡᱮ ᱟᱞᱮ ᱥᱟᱱᱛᱟᱲ ᱚᱞ ᱟᱞᱮᱭᱟᱜ ᱢᱟᱛᱨᱤᱵᱷᱟᱥᱟ ᱠᱟᱱᱟ, ᱡᱮᱢᱛᱤ ᱳᱰᱤᱭᱟ ᱟᱵᱚᱣᱟᱜ ᱳᱰᱤᱭᱟ ᱪᱮᱫ ᱞᱮᱠᱟ ᱢᱟᱛᱨᱤᱵᱷᱟᱥᱟ ᱦᱤᱥᱟᱹᱵ ᱛᱮᱵᱚᱱ ᱜᱨᱚᱦᱚᱱᱮᱫᱼᱟ, ᱚᱱᱠᱟ ᱥᱟᱱᱛᱟᱲ ᱦᱚᱸ ᱚᱞᱪᱤᱠᱤ ᱟᱞᱮᱭᱟᱜ ᱵᱷᱟᱥᱟ ᱠᱟᱱᱟ᱾ ᱯᱨᱤᱱᱥᱤᱯᱟᱞ ᱛᱤᱱᱟᱹᱜ ᱫᱷᱟᱣ ᱯᱮ ᱧᱟᱯᱟᱢ ᱠᱟᱱᱟ? ᱦᱚᱸ, ᱯᱮ ᱫᱷᱟᱣ ᱞᱮ ᱧᱟᱯᱟᱢ ᱦᱩᱭ ᱠᱟᱛᱮ ᱛᱮᱦᱮᱧ ᱢᱮᱥᱟ᱾ ᱛᱮᱦᱮᱧ ᱢᱮᱥᱟ ᱯᱮ ᱫᱷᱟᱣ᱾ ᱦᱮᱸ᱾ ᱚᱱᱟ ᱢᱟᱲᱟᱝ ᱨᱮ ᱪᱮᱫ ᱞᱟᱹᱭ ᱦᱩᱭᱩᱜ ᱠᱟᱱᱟ? ᱢᱟᱲᱟᱝ ᱨᱮ ᱞᱟᱹᱭ ᱞᱮᱫ ᱛᱟᱦᱮᱸᱫ ᱥᱮ ᱦᱚᱸ ᱦᱩᱭᱩᱜᱼᱟ ᱢᱮᱱᱛᱮ ᱞᱟᱹᱭ ᱞᱮᱫᱼᱟᱭ, ᱟᱨ ᱛᱮᱦᱮᱧ ᱦᱚᱸᱭ ᱞᱟᱹᱭᱮᱫᱼᱟ, ᱦᱳ ᱛᱟᱦᱚᱞᱮ ᱟᱯᱮ ᱤᱪᱪᱷᱟᱹᱭᱮᱫ ᱠᱷᱟᱱ ᱯᱮ ᱫᱚᱦᱚᱭ ᱯᱮ ᱢᱮᱱᱛᱮ᱾ ᱩᱱᱟᱹᱜ ᱵᱟᱨ ᱫᱷᱟᱣ ᱦᱮᱡ ᱠᱟᱛᱮ ᱠᱩᱠᱞᱤ ᱵᱟᱭ ᱨᱩᱣᱟᱹᱲᱟᱜ ᱯᱮ, ᱛᱮᱦᱮᱧ ᱪᱮᱫ ᱠᱷᱟᱹᱛᱤᱨ ᱦᱮᱡ ᱦᱩᱭᱩᱜ ᱠᱟᱱᱟ ᱜᱚᱢᱠᱮ ᱠᱚ? ᱜᱚᱢᱠᱮ ᱠᱚ ᱚᱱᱠᱟ ᱠᱚᱱᱯᱷᱟᱨᱢ ᱵᱟᱭ ᱞᱟᱹᱭᱟᱫ ᱠᱚ ᱛᱟᱦᱮᱸᱫ ᱡᱮ ᱱᱤᱥᱪᱤᱛᱚ ᱟᱵᱚ ᱫᱚᱦᱚᱭᱟᱵᱚᱱ ᱢᱮᱱᱛᱮ, ᱚᱱᱠᱟ ᱵᱟᱭ ᱞᱟᱹᱭᱟᱫ ᱠᱚ ᱛᱟᱦᱮᱸᱫ, ᱛᱮᱦᱮᱧ ᱠᱚ ᱦᱮᱡ ᱞᱮᱱᱟ᱾ ᱚᱱᱟ ᱠᱷᱟᱹᱛᱤᱨ ᱦᱮᱡ ᱞᱮᱱᱟ᱾ ᱦᱮᱸ᱾ ᱤᱱᱟᱹᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧᱟᱜ ᱧᱩᱛᱩᱢ ᱫᱚ ᱵᱤᱨᱩ ᱢᱟᱨᱰᱤ, ᱚᱞ ᱳᱰᱤᱥᱟ ᱥᱟᱱᱛᱟᱲᱤ ᱜᱟᱨᱰᱤᱭᱟᱱ ᱮᱠᱥᱚᱱ ᱠᱚᱢᱤᱴᱤ ᱨᱮᱱ ᱡᱚᱭᱮᱱᱴ ᱥᱮᱠᱨᱮᱴᱟᱨᱤ᱾ ᱟᱫᱚ ᱜᱚᱢᱠᱮ, ᱱᱚᱣᱟ ᱚᱞᱪᱤᱠᱤ ᱚᱱᱟᱨᱥ ᱪᱮᱫᱟᱜ ᱵᱚᱱ ᱦᱟᱛᱟᱣᱟ? ᱜᱤᱫᱽᱨᱟᱹ ᱠᱚ ᱪᱮᱫᱟᱜ ᱵᱚᱱ ᱦᱟᱛᱟᱣᱟ? ᱦᱳᱭ, ᱚᱞᱪᱤᱠᱤ ᱚᱱᱟᱨᱥ ᱵᱚᱱ ᱦᱟᱛᱟᱣ ᱞᱮᱠᱷᱟᱱ ᱫᱚ ᱟᱵᱚ ᱥᱟᱫᱷᱟᱨᱚᱱᱛᱚ ᱳᱰᱤᱭᱟ ᱛᱮᱵᱚᱱ ᱚᱞᱚᱜ ᱠᱟᱱᱟ᱾ ᱳᱰᱤᱭᱟ ᱛᱮᱵᱚᱱ ᱚᱞᱚᱜ ᱠᱷᱟᱱ ᱫᱚ ᱳᱰᱤᱭᱟ ᱨᱮᱭᱟᱜ ᱜᱮ ᱡᱚᱛᱚᱣᱟᱜ ᱥᱟᱢᱟᱡᱤᱠ ᱥᱚᱝᱥᱠᱨᱤᱛᱤ ᱯᱚᱨᱚᱢᱯᱚᱨᱟ ᱚᱱᱩᱡᱟᱭᱤ ᱳᱰᱤᱭᱟ ᱜᱮᱵᱚᱱ ᱪᱮᱫᱮᱜᱼᱟ᱾ ᱠᱤᱱᱛᱩ ᱥᱟᱱᱛᱟᱲᱤ ᱛᱮᱵᱚᱱ ᱪᱮᱫ ᱞᱮᱱᱠᱷᱟᱱ ᱫᱚ ᱟᱵᱚᱣᱟᱜ ᱵᱷᱟᱥᱟ ᱵᱟᱧᱪᱟᱣ, ᱟᱵᱚᱣᱟᱜ ᱥᱚᱝᱥᱠᱨᱤᱛᱤ ᱯᱚᱨᱚᱢᱯᱚᱨᱟ, ᱟᱵᱚᱣᱟᱜ ᱡᱚᱛᱚ ᱵᱟᱧᱪᱟᱣ ᱮᱵᱚᱝ ᱫᱷᱚᱨᱚᱢ ᱵᱟᱧᱪᱟᱣ, ᱟᱵᱚ ᱡᱚᱛᱚ ᱵᱚᱱ ᱚᱱᱟ ᱠᱷᱟᱹᱛᱤᱨ ᱵᱚᱱ ᱵᱟᱧᱪᱟᱜ ᱟᱵᱚᱱ ᱢᱟᱱᱮ᱾ ᱵᱟᱠᱷᱟᱱ ᱚᱱᱠᱟᱛᱮ ᱡᱩᱫᱤ ᱟᱵᱚᱣᱟᱜ ᱵᱷᱟᱥᱟ ᱜᱮ ᱞᱳᱯᱚᱜᱼᱟ, ᱛᱟᱦᱚᱞᱮ ᱟᱵᱚᱣᱟᱜ ᱥᱚᱝᱥᱠᱨᱤᱛᱤ, ᱯᱚᱨᱚᱢᱯᱚᱨᱟ, ᱫᱷᱚᱨᱢᱚ ᱡᱚᱛᱚ ᱞᱳᱯᱚᱜᱼᱟ ᱮᱵᱚᱝ ᱟᱵᱚ ᱦᱚᱸᱵᱚᱱ ᱞᱳᱯᱚᱜᱼᱟ, ᱟᱫ ᱪᱟᱵᱟᱜ ᱟᱵᱚᱱ ᱡᱚᱛᱚ᱾ ᱟᱫᱚ ᱜᱚᱢᱠᱮ, ᱱᱩᱠᱩ ᱢᱟ ᱵᱟᱠᱚ ᱦᱟᱛᱟᱣᱮᱫ ᱛᱟᱵᱚᱱᱟ, ᱟᱵᱚᱣᱟᱜ ᱠᱟᱛᱷᱟ ᱵᱟᱠᱚ ᱟᱸᱡᱚᱢᱮᱫᱼᱟ, ᱚᱱᱟ ᱵᱟᱵᱚᱫ ᱛᱮ ᱪᱮᱫ ᱵᱤᱱ ᱞᱟᱹᱭᱮᱫᱼᱟ? ᱚᱠᱚᱭ, ᱠᱚᱞᱮᱡᱽ ᱨᱮᱱ? ᱦᱳᱭ᱾ ᱦᱳᱭ, ᱵᱟᱠᱚ ᱦᱟᱛᱟᱣ, ᱯᱨᱚᱠᱨᱤᱛᱤ ᱨᱮ ᱤᱭᱩᱱᱤᱵᱷᱟᱨᱥᱤᱴᱤ ᱨᱮᱭᱟᱜ ᱨᱩᱞ ᱢᱮᱱᱟᱜᱼᱟ ᱡᱮ ᱯᱤᱞᱟ ᱱᱚᱰᱮ ᱦᱮᱡ MIL ᱞᱮᱠᱟᱛᱮ ᱥᱟᱱᱛᱟᱲᱤ ᱠᱚ ᱦᱟᱛᱟᱣ ᱫᱟᱲᱮᱭᱟᱜᱼᱟ᱾ ᱱᱩᱠᱩ ᱫᱚ ᱠᱮᱵᱚᱞ ᱟᱞᱮ ᱱᱚᱰᱮ ᱵᱟᱰᱟᱭ ᱧᱟᱢ, ᱦᱮᱡ ᱠᱟᱛᱮ ᱞᱮ ᱵᱟᱰᱟᱭ ᱧᱟᱢ ᱠᱮᱜᱼᱟ ᱡᱮ ᱠᱮᱵᱚᱞ ᱱᱩᱠᱩ ᱫᱚ ᱢᱟᱱᱮ ᱟᱠᱚᱣᱟᱜ ᱵᱮᱠᱛᱤᱜᱚᱛᱚ ᱵᱷᱟᱵᱽ ᱨᱮ ᱱᱩᱠᱩ ᱫᱚᱠᱚ ᱤᱭᱟᱹᱭᱮᱫ ᱠᱚᱣᱟ ᱠᱚ, ᱵᱟᱠᱚ ᱥᱟᱯᱳᱨᱴᱮᱫ ᱠᱚᱣᱟ, ᱢᱟᱱᱮ ᱢᱮᱱᱴᱟᱞᱤ ᱠᱚ ᱴᱚᱨᱪᱟᱨᱮᱫ ᱠᱚᱣᱟ, ᱠᱤᱱᱛᱩ ᱡᱚᱛᱚᱣᱟᱜ ᱵᱮᱵᱚᱥᱛᱷᱟ ᱜᱮ ᱢᱮᱱᱟᱜ ᱜᱮᱭᱟ ᱱᱤᱛᱚᱜ᱾ ᱦᱳᱭ᱾ ᱟᱯᱮ ᱠᱚ ᱛᱟᱦᱮᱸ ᱛᱩᱞᱩᱡ ᱪᱮᱫ ᱜᱚᱢᱠᱮ ᱱᱚᱝᱠᱟ ᱦᱩᱭᱩᱜ ᱠᱟᱱᱟ? ᱦᱳᱭ, ᱟᱫᱚ ᱢᱟᱲᱟᱝ ᱫᱚ ᱱᱚᱣᱟ ᱫᱚ ᱵᱟᱞᱮ ᱵᱟᱲᱟᱭ ᱛᱟᱦᱮᱸᱫ ᱡᱮ ᱱᱚᱣᱟ ᱱᱚᱝᱠᱟ ᱠᱚ ᱚᱥᱩᱵᱤᱫᱷᱟᱭᱮᱫ ᱠᱚᱣᱟ ᱢᱮᱱᱛᱮ᱾ ᱛᱟᱨᱯᱚᱨᱮ ᱱᱩᱠᱩ ᱱᱚᱰᱮᱱ ᱠᱚ ᱡᱚ ᱯᱤᱞᱟ ᱠᱚ ᱢᱮᱱᱟᱜ ᱠᱚᱣᱟ ᱦᱟᱸᱜ, ᱯᱟᱲᱦᱟᱜ ᱞᱮᱫᱟ ᱠᱚ, ᱛᱷᱟᱨᱰ ᱤᱭᱟᱨ ᱨᱮᱱ ᱡᱚ ᱯᱤᱞᱟ ᱠᱚ, ᱩᱱᱠᱩ ᱠᱚ ᱠᱷᱚᱱ ᱞᱮ ᱵᱟᱰᱟᱭ ᱧᱟᱢ ᱠᱮᱜᱼᱟ ᱡᱮ ᱱᱚᱰᱮ ᱯᱨᱚᱠᱨᱤᱛᱤ ᱨᱮ ᱱᱩᱠᱩ ᱵᱟᱠᱚ ᱥᱟᱯᱳᱨᱴᱮᱫ ᱠᱚᱣᱟ ᱢᱟᱱᱮ᱾ ᱟᱯᱮ ᱚᱱᱛᱮ ᱫᱚ ᱪᱮᱫ ᱮᱠᱥᱚᱱ ᱯᱮ ᱦᱟᱛᱟᱣᱟ? ᱟᱫᱚ ᱱᱤᱛᱚᱜ ᱫᱚ ᱟᱞᱮ ᱱᱚᱰᱮ ᱱᱩᱠᱩ ᱯᱤᱞᱟ ᱴᱷᱮᱱ ᱠᱚ ᱡᱚᱛᱚ ᱛᱟᱞᱟ ᱮᱵᱚᱝ ᱯᱨᱤᱱᱥᱤᱯᱟᱞ ᱥᱟᱞᱟᱜ ᱞᱮ ᱜᱟᱞᱢᱟᱨᱟᱣ ᱠᱮᱜᱼᱟ ᱡᱮ ᱩᱱᱤ ᱢᱮᱱᱟᱭ, "ᱵᱟᱝᱟ, ᱚᱱᱠᱟ ᱫᱚ ᱵᱟᱹᱧ ᱚᱥᱩᱵᱤᱫᱷᱟᱭᱮᱫ ᱠᱚᱣᱟ, ᱱᱤᱛᱚᱜ ᱫᱚ ᱠᱟᱛᱷᱟᱱ ᱡᱚᱛᱚ ᱯᱨᱚᱠᱟᱨ ᱯᱚᱨᱤᱵᱟᱨ ᱥᱩᱡᱳᱜᱽ ᱤᱧ ᱮᱢᱟ ᱠᱚᱣᱟ ᱠᱟᱛᱷᱟᱱ, ᱡᱟ ᱚᱥᱩᱵᱤᱫᱷᱟ, ᱡᱟᱛᱮ ᱠᱚ ᱚᱥᱩᱵᱤᱫᱷᱟᱜ ᱠᱟᱱᱟ, ᱡᱚᱛᱚ ᱤᱧ ᱥᱟᱞᱟᱜ ᱠᱚ ᱡᱳᱜᱟᱡᱳᱜᱽ ᱢᱟ, ᱯᱤᱞᱟ ᱠᱚ ᱡᱳᱜᱟᱡᱳᱜᱽ ᱢᱟ, ᱟᱹᱞᱤᱧ ᱡᱚᱛᱚ ᱯᱨᱚᱠᱟᱨ ᱚᱥᱩᱵᱤᱫᱷᱟ ᱡᱚᱛᱚ ᱞᱤᱧ ᱥᱚᱢᱟᱫᱷᱟᱱᱟ᱾" ᱦᱳᱭ, ᱦᱳᱭ, ᱱᱤᱛ ᱯᱚᱨᱡᱚᱱᱛᱚ 22 ᱡᱚᱱ ᱯᱤᱞᱟ ᱚᱱᱟ ᱥᱟᱱᱛᱟᱲᱤ MIL ᱠᱚ ᱦᱟᱛᱟᱣ ᱞᱟᱹᱜᱤᱫ ᱠᱚ ᱱᱤᱛᱚᱜ ᱞᱤᱥᱴ ᱠᱚ ᱞᱮ ᱵᱟᱲᱟᱭ ᱧᱟᱢᱮᱱᱟ ᱱᱚᱰᱮ ᱠᱷᱚᱱ᱾ ᱟᱫᱚ ᱜᱚᱢᱠᱮ, ᱢᱩᱲ ᱩᱫᱽᱫᱮᱥᱥᱚ ᱫᱚ ᱜᱚᱢᱠᱮ ᱟᱯᱮᱭᱟᱜ ᱪᱮᱫ ᱢᱮᱱᱟᱜᱼᱟ ᱱᱚᱣᱟ ᱞᱟᱹᱜᱤᱫ ᱛᱮ? ᱢᱩᱲ ᱩᱫᱽᱫᱮᱥᱥᱚ? ᱦᱳᱭ, ᱢᱩᱲ ᱩᱫᱽᱫᱮᱥᱥᱚ ᱫᱚ ᱚᱱᱮ ᱚᱱᱟ ᱜᱮᱞᱤᱧ ᱞᱟᱹᱭ ᱠᱮᱜᱼᱟ, ᱡᱮᱴᱟ ᱠᱤ ᱡᱚᱛᱚ ᱠᱚᱞᱮᱡᱽ ᱨᱮᱠᱚ ᱚᱞᱚᱜᱼᱟ ᱟᱨ ᱟᱵᱚᱣᱟᱜ ᱵᱷᱟᱥᱟ ᱵᱟᱧᱪᱟᱜᱼᱟ, ᱟᱵᱚᱣᱟᱜ ᱥᱚᱝᱥᱠᱨᱤᱛᱤ ᱯᱚᱨᱚᱢᱯᱚᱨᱟ ᱵᱟᱧᱪᱟᱜᱼᱟ, ᱱᱚᱣᱟ ᱜᱮ ᱢᱩᱲ ᱩᱫᱽᱫᱮᱥᱥᱚ ᱫᱚ᱾ ᱟᱨ ᱱᱚᱰᱮ ᱠᱷᱚᱱ ᱡᱚ ᱯᱤᱞᱟ ᱯᱟᱥ ᱟᱣᱩᱴ ᱠᱟᱛᱮ ᱩᱱᱠᱩ ᱵᱤᱵᱷᱤᱱᱱᱚ ᱪᱟᱹᱠᱨᱤ ᱵᱟᱹᱠᱨᱤ ᱠᱚ ᱧᱟᱢᱟ ᱠᱚ᱾ ᱟᱹᱰᱤ ᱥᱟᱨᱦᱟᱣ᱾ ᱦᱮᱸ᱾ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱢᱟᱹᱱ ᱥᱩᱱᱤᱞ ᱢᱟᱨᱰᱤ᱾ ᱟᱨ ᱱᱚᱰᱮ ᱛᱤᱱᱟᱹᱜ ᱨᱮᱵᱤᱱ ᱯᱟᱲᱦᱟᱜ ᱠᱟᱱᱟ? ᱱᱚᱰᱮ ᱫᱚ ᱟᱹᱞᱤᱧ ᱫᱚ +3 ᱯᱷᱟᱥᱴ ᱤᱭᱟᱨ ᱱᱤᱭᱟᱹ ᱫᱮᱠᱷᱟ ᱞᱤᱧ ᱯᱟᱲᱦᱟᱜ ᱠᱟᱱᱟ᱾ ᱚᱞᱪᱤᱠᱤ ᱚᱱᱟᱨᱥ ᱪᱮᱫ ᱵᱤᱱ ᱦᱟᱛᱟᱣᱟ ᱥᱮ ᱪᱮᱫ ᱯᱟᱥ ᱪᱮᱫ ᱵᱤᱱ ᱦᱟᱛᱟᱣᱟ? ᱚᱞᱪᱤᱠᱤ ᱚᱱᱟᱨᱥ ᱞᱤᱧ ᱦᱟᱛᱟᱣᱟ ᱡᱮ ᱟᱹᱞᱤᱧ ᱟᱵᱚᱣᱟᱜ, ᱢᱟᱱᱮ ᱟᱵᱚ ᱥᱟᱱᱛᱟᱲ ᱯᱚᱨᱚᱢᱯᱚᱨᱟ ᱟᱹᱨᱤᱪᱟᱹᱞᱤ ᱵᱤᱥᱚᱭ ᱛᱮᱞᱤᱧ ᱵᱟᱲᱟᱭ ᱫᱟᱲᱮᱭᱟᱜᱼᱟ᱾ ᱟᱵᱚ ᱥᱟᱱᱛᱟᱲ ᱨᱮ ᱢᱟ ᱟᱵᱚ ᱩᱲᱤᱭᱟ ᱛᱮᱵᱚᱱ ᱯᱟᱲᱦᱟᱜ ᱠᱟᱱᱟ, ᱡᱮ ᱚᱱᱟ ᱩᱲᱤᱭᱟ ᱨᱮ ᱟᱹᱨᱤᱪᱟᱹᱞᱤ ᱯᱚᱨᱚᱢᱯᱚᱨᱟ ᱨᱮᱜᱮ ᱵᱚᱱ ᱪᱟᱞᱟᱜ ᱠᱟᱱᱟ᱾ ᱟᱵᱚ ᱱᱚᱣᱟ ᱥᱟᱱᱛᱟᱲ ᱛᱮᱵᱚᱱ ᱯᱟᱲᱦᱟᱣ ᱞᱮᱱᱠᱷᱟᱱ ᱟᱵᱚᱣᱟᱜ ᱱᱤᱡᱮᱨᱟᱜ ᱫᱷᱚᱨᱚᱢ, ᱟᱵᱚᱣᱟᱜ ᱡᱟᱹᱛᱤ ᱵᱤᱥᱚᱭ ᱠᱚᱛᱮ ᱡᱚᱛᱚᱱᱟᱜ ᱟᱵᱚ ᱵᱚᱱ ᱵᱟᱲᱟᱭ ᱫᱟᱲᱮᱭᱟᱜᱼᱟ᱾ ᱟᱨ ᱱᱚᱰᱮ ᱵᱟᱠᱚ ᱢᱮᱫ ᱞᱩᱛᱩᱨᱟᱜ ᱠᱟᱱ ᱛᱟᱯᱮᱭᱟ, ᱚᱱᱟ ᱵᱟᱵᱚᱫ ᱛᱮ ᱟᱯᱮ ᱟᱜᱚᱛ ᱛᱮ ᱪᱮᱫ ᱯᱮ ᱪᱤᱠᱟᱹᱭᱟ? ᱟᱞᱮ ᱡᱩᱫᱤ ᱵᱟᱠᱚ ᱢᱮᱫ ᱞᱩᱛᱩᱨᱟᱜ ᱛᱟᱞᱮᱭᱟ, ᱛᱚᱵᱮ ᱠᱷᱟᱱ ᱱᱚᱝᱠᱟ ᱜᱮ ᱟᱨᱦᱚᱸ ᱞᱮ ᱦᱚᱦᱚ ᱟᱠᱚᱣᱟ ᱪᱮᱛᱟᱱ ᱠᱚᱨᱮ ᱠᱷᱚᱱᱟᱜ ᱡᱮ ᱦᱤᱡᱩᱜ ᱟᱠᱚ, ᱥᱟᱨ ᱠᱚᱠᱚ ᱦᱤᱡᱩᱜᱼᱟ, ᱦᱮᱡ ᱠᱟᱛᱮ ᱠᱚ ᱜᱟᱞᱢᱟᱨᱟᱣ ᱤᱫᱤᱭᱟ᱾ ᱡᱩᱫᱤ ᱵᱟᱠᱚ ᱟᱸᱡᱚᱢ ᱜᱮᱭᱟ, ᱛᱚᱵᱮ ᱠᱷᱟᱱ ᱫᱚ ᱦᱟᱸᱜ ᱱᱚᱝᱠᱟ ᱤᱭᱟᱹ ᱦᱩᱭᱩᱜᱼᱟ, ᱢᱟᱱᱮ ᱥᱴᱨᱟᱭᱤᱠ ᱠᱚ ᱦᱩᱭᱩᱜᱼᱟ᱾ ᱟᱹᱰᱤ ᱥᱟᱨᱦᱟᱣ᱾ ᱚᱱᱠᱟᱜᱮ ᱢᱚᱭᱩᱨᱵᱷᱚᱸᱡᱽ ᱦᱚᱱᱚᱛ ᱜᱚᱲᱤᱭᱟ ᱠᱚᱞᱮᱡᱽ ᱨᱮᱦᱚᱸ ᱯᱟᱹᱴᱷᱩᱣᱟᱹ ᱠᱚ ᱚᱞᱪᱤᱠᱤ ᱛᱮ ᱥᱮᱪᱮᱫ ᱨᱮᱱᱟᱜ ᱫᱟᱣ ᱵᱟᱠᱚ ᱮᱢᱚᱜ ᱠᱟᱱᱟ᱾ ᱚᱸᱰᱮ ᱦᱚᱸ All Odisha Guardian Action Committee ᱟᱨ ᱚᱞ ᱳᱰᱤᱥᱟ ᱥᱟᱱᱛᱟᱲᱤ ᱯᱤᱡᱤ ᱯᱟᱹᱴᱷᱩᱣᱟᱹ ᱜᱟᱶᱛᱟ ᱥᱮᱴᱮᱨ ᱠᱟᱛᱮ ᱢᱟᱪᱮᱫ ᱠᱚ ᱥᱟᱶ ᱱᱚᱣᱟ ᱤᱫᱤ ᱟᱛᱮᱫ ᱠᱚ ᱜᱟᱯᱟᱞᱢᱟᱨᱟᱣ ᱮᱱᱟ᱾ ᱦᱚᱸ ᱵᱤᱴᱤ, ᱢᱟᱥᱮ ᱧᱩᱛᱩᱢ ᱞᱟᱹᱭ ᱢᱮ ᱵᱤᱴᱤ᱾ ᱧᱩᱛᱩᱢ ᱛᱟᱹᱞᱤᱧ ᱫᱚ ᱠᱩᱭᱞᱤᱢᱚᱬᱤ ᱥᱚᱨᱮᱱ᱾ ᱟᱹᱞᱤᱧ ᱫᱚ +2 ᱦᱚᱸ ᱚᱱᱟ ᱜᱚᱲᱤᱭᱟ ᱟᱧᱪᱚᱞᱤᱠ ᱢᱚᱦᱟᱵᱤᱫᱽᱫᱟᱞᱚᱭ ᱨᱮᱜᱮ ᱞᱤᱧ ᱚᱞᱚᱜ ᱠᱟᱱ ᱛᱟᱦᱮᱸᱫ᱾ ᱛᱟᱨᱯᱚᱨᱮ ᱱᱤᱛᱚᱜ ᱫᱚ +3 ᱯᱷᱟᱥᱴ ᱤᱭᱟᱨ ᱛᱟᱹᱞᱤᱧ᱾ ᱟᱪᱪᱷᱟ, ᱪᱮᱫ ᱯᱨᱚᱵᱞᱮᱢ ᱱᱟᱦᱟᱜ ᱟᱹᱵᱤᱱ? ᱯᱨᱚᱵᱞᱮᱢ ᱫᱚ ᱪᱮᱫ ᱦᱚᱸ ᱵᱟᱝᱟ, ᱛᱚ ᱟᱞᱮ ᱥᱟᱱᱛᱟᱲ ᱚᱞᱪᱤᱠᱤ ᱞᱮ ᱦᱟᱛᱟᱭᱟ ᱢᱮᱱᱛᱮ᱾ ᱛᱟᱨᱯᱚᱨᱮ ᱥᱟᱨ ᱠᱚ ᱞᱟᱹᱭ ᱠᱮᱜᱼᱟ ᱡᱮ ᱟᱯᱮ ᱥᱟᱱᱛᱟᱲᱤ ᱯᱮ ᱚᱞᱚᱜᱼᱟ ᱛᱚ ᱟᱯᱮᱭᱟᱜ ᱥᱚ ᱤᱪᱪᱷᱟ ᱛᱮ, ᱡᱮ ᱴᱤᱪᱟᱨ ᱟᱞᱚ ᱯᱮ ᱠᱷᱚᱡᱚᱜᱼᱟ, ᱡᱮ ᱮᱠᱡᱟᱢ ᱨᱮ ᱪᱮᱫ ᱦᱚᱸ ᱯᱨᱚᱵᱞᱮᱢ ᱟᱞᱚ ᱦᱩᱭᱩᱜ ᱛᱟᱯᱮ ᱢᱟ, ᱟᱨ ᱟᱯᱮᱭᱟᱜ ᱠᱷᱟᱛᱟ ᱚᱠᱚᱭ ᱧᱮᱞ ᱛᱟᱯᱮᱭᱟ? ᱟᱪᱪᱷᱟ᱾ ᱚᱱᱟ ᱞᱟᱹᱜᱤᱫ ᱛᱮ ᱢᱮᱱ ᱫᱚ ᱢᱤᱫ ᱞᱮᱠᱟᱛᱮ ᱠᱚ ᱵᱚᱛᱚᱨ ᱦᱚᱪᱚᱭᱮᱫ ᱯᱮᱭᱟ? ᱦᱳᱭ᱾ ᱛᱚ ᱟᱨ ᱢᱤᱫᱴᱤᱡ ᱥᱟᱨ ᱫᱚ ᱟᱞᱮ ᱟᱫᱚᱭ ᱢᱮᱛᱟ ᱞᱮ ᱠᱟᱱᱟ, ᱟᱯᱮ ᱡᱮ ᱥᱟᱱᱛᱟᱲ ᱯᱮ ᱚᱞᱟ, ᱛᱚ ᱚᱞ ᱟᱛᱮᱫ ᱪᱮᱫ ᱯᱮ ᱩᱱᱱᱚᱛᱤᱭᱟ? ᱪᱮᱫ ᱯᱮ ᱪᱤᱠᱟᱹᱭᱟ? ᱟᱪᱪᱷᱟ, ᱴᱷᱤᱠ ᱜᱮᱭᱟ᱾ ᱟᱫᱚ ᱛᱮᱦᱮᱧ ᱫᱚ ᱦᱟᱸᱜ ᱟᱯᱮ ᱪᱮᱫ ᱠᱷᱟᱹᱛᱤᱨ ᱱᱚᱰᱮ ᱯᱮ ᱡᱟᱣᱨᱟ ᱧᱚᱜ ᱞᱮᱱᱟ? ᱪᱮᱫᱟᱜ ᱯᱮ, ᱪᱮᱫ ᱯᱮ ᱠᱷᱚᱡᱚᱜ ᱠᱟᱱᱟ? ᱟᱞᱮ ᱫᱚ ᱟᱫᱚ ᱱᱚᱝᱠᱟ ᱠᱚ ᱢᱮᱛᱟ ᱞᱮ ᱠᱷᱟᱱ ᱫᱚ ᱡᱮ ᱪᱮᱫ ᱯᱮ ᱩᱱᱱᱚᱛᱤᱭᱟ ᱯᱮ, ᱪᱤᱠᱟᱹᱭᱟ ᱯᱮ, ᱫᱷᱚᱢᱠᱟᱣᱮᱫ ᱞᱮᱭᱟ ᱠᱚ᱾ ᱛᱚ ᱚᱱᱟ ᱠᱷᱟᱹᱛᱤᱨ ᱟᱞᱮ ᱥᱟᱨ ᱛᱟᱠᱚ ᱞᱮ ᱞᱟᱹᱭᱟᱫ ᱠᱚ ᱛᱟᱦᱮᱸᱫ ᱡᱮ ᱦᱤᱡᱩᱜ ᱯᱮ ᱠᱟᱹᱴᱤᱡ ᱟᱞᱮᱭᱟᱜ ᱟᱪᱪᱷᱟ, ᱛᱮᱦᱮᱧ ᱯᱨᱤᱱᱥᱤᱯᱟᱞ ᱥᱟᱞᱟᱜ ᱯᱮ ᱧᱟᱯᱟᱢ ᱮᱱᱟ? ᱦᱚᱸ, ᱧᱟᱯᱟᱢ ᱮᱱᱟᱞᱮ᱾ ᱛᱚ ᱯᱨᱤᱱᱥᱤᱯᱟᱞ ᱥᱟᱞᱟᱜ ᱢᱟᱞᱮ ᱧᱟᱯᱟᱢ ᱮᱱᱟ, ᱛᱚ ᱤᱱᱟᱹ ᱛᱟᱭᱚᱢ ᱛᱮ ᱟᱨᱦᱚᱸ ᱪᱮᱫ ᱠᱚ ᱪᱤᱠᱟᱹᱭᱟ ᱦᱟᱸᱜ, ᱟᱞᱮ ᱚᱱᱟ ᱵᱟᱞᱮ ᱵᱟᱲᱟᱭ ᱫᱟᱲᱮᱭᱟᱜᱼᱟ᱾ ᱟᱪᱪᱷᱟ, ᱴᱷᱤᱠ ᱜᱮᱭᱟ᱾ ᱟᱯᱮ ᱥᱟᱱᱛᱟᱲᱤ ᱢᱟ ᱡᱟᱦᱟᱸ ᱛᱤᱱᱟᱹᱜ ᱨᱮᱦᱚᱸ ᱯᱟᱹᱪᱷᱞᱟᱹ ᱨᱮᱜᱮ ᱠᱚ ᱫᱚᱦᱚᱭᱮᱫ ᱞᱮᱭᱟ᱾ ᱴᱷᱤᱠᱟ, ᱴᱷᱤᱠᱟ, ᱵᱟᱝᱟ᱾ ᱟᱪᱪᱷᱟ, ᱴᱷᱤᱠ ᱜᱮᱭᱟ, ᱱᱩᱠᱩ ᱥᱟᱨ ᱛᱟᱠᱚ ᱥᱟᱞᱟᱜ ᱦᱚᱸ ᱨᱚᱯᱚᱲ ᱦᱩᱭᱩᱜᱼᱟ᱾ ᱛᱚ ᱟᱯᱮ ᱱᱤᱱᱟᱹᱜ ᱯᱮ ᱮᱥᱩᱨᱮᱱᱥ ᱯᱮ ᱫᱚᱦᱚᱭᱮᱫᱼᱟ ᱡᱮ ᱦᱟᱸᱜ ᱟᱯᱮ ᱯᱮ ᱚᱞ ᱫᱟᱲᱮᱭᱟᱜ ᱜᱮᱭᱟ? ᱦᱚᱸ, ᱟᱞᱮ ᱞᱮ ᱚᱞ ᱫᱟᱲᱮᱭᱟᱜ ᱜᱮᱭᱟ᱾ ᱴᱷᱤᱠ ᱜᱮᱭᱟ, ᱢᱟ ᱛᱚᱵᱮ᱾ ᱦᱚᱸ, ᱢᱟᱥᱮ ᱟᱹᱵᱤᱱᱟᱜ ᱩᱯᱨᱩᱢ? ᱦᱮᱸ, ᱤᱧᱟᱹᱜ ᱧᱩᱛᱩᱢ ᱫᱚ ᱢᱟᱹᱱ ᱫᱩᱠᱷᱩ ᱢᱟᱨᱰᱤ, All Odisha Santali PG Student Association ᱨᱤᱱᱤᱡ ᱡᱮᱱᱟᱨᱮᱞ ᱥᱮᱠᱨᱮᱴᱟᱨᱤ᱾ ᱟᱪᱪᱷᱟ, ᱛᱮᱦᱮᱧ ᱪᱮᱫᱟᱜ ᱟᱹᱵᱤᱱ ᱜᱚᱲᱤᱭᱟ ᱠᱚᱞᱮᱡᱽ ᱵᱤᱱ ᱦᱮᱡᱼᱟ? ᱟᱯᱮ ᱚᱠᱚᱭ ᱠᱚ ᱜᱟᱶᱛᱟ ᱦᱟᱱᱛᱮ ᱯᱮ ᱦᱮᱡᱼᱟ? ᱛᱮᱦᱮᱧ ᱱᱚᱣᱟ ᱚᱸᱰᱮ ᱫᱚ ᱢᱟᱱᱮ ᱜᱟᱨᱰᱤᱭᱟᱱ ᱠᱚᱢᱤᱴᱤ ᱨᱤᱱ ᱟᱨ All Odisha PG Student Association ᱨᱤᱱ ᱟᱞᱮ ᱢᱮᱥᱟ ᱠᱟᱛᱮ ᱞᱮ ᱦᱮᱡ ᱞᱮᱱᱟ ᱡᱮ ᱜᱤᱫᱽᱨᱟᱹ ᱱᱚᱰᱮ ᱠᱚ ᱞᱟᱹᱭᱮᱫ ᱛᱟᱦᱮᱸᱫ ᱡᱮ ᱱᱚᱰᱮ ᱚᱥᱩᱵᱤᱫᱷᱟᱭᱮᱫ ᱠᱚᱣᱟ ᱠᱚ ᱥᱟᱨ ᱠᱚ, ᱟᱫᱚ ᱚᱱᱟ ᱵᱩᱡᱷᱟᱹᱣ ᱞᱟᱹᱜᱤᱫ ᱞᱮ ᱦᱮᱡ ᱞᱮᱱᱟ᱾ ᱥᱟᱹᱨᱤᱜᱮ ᱥᱟᱨ ᱥᱟᱞᱟᱜ ᱞᱮ ᱧᱟᱯᱟᱢ ᱮᱱᱟ᱾ ᱧᱟᱯᱟᱢ ᱠᱟᱛᱮ ᱥᱟᱹᱨᱤᱜᱮ ᱚᱸᱰᱮ ᱞᱮ ᱵᱟᱰᱟᱭ ᱠᱮᱜᱼᱟ ᱯᱨᱚᱠᱩᱛ ᱨᱮ ᱢᱟᱱᱮ ᱢᱮᱱᱴᱟᱞᱤᱴᱤ ᱠᱚ ᱦᱟᱨᱟᱥᱢᱮᱱᱴ ᱮᱫ ᱠᱚᱜᱮᱭᱟ᱾ ᱛᱚ ᱚᱱᱟ ᱵᱟᱰᱟᱭ ᱠᱟᱛᱮ, ᱚᱱᱟ ᱟᱸᱡᱚᱢ ᱠᱟᱛᱮ ᱥᱟᱨ ᱞᱮ ᱢᱮᱛᱟᱭ ᱠᱮᱫᱮᱭᱟ, ᱨᱤᱠᱩᱭᱮᱥᱴ ᱠᱮᱫᱮᱭᱟᱞᱮ ᱟᱨ ᱢᱮᱢᱳᱨᱮᱱᱰᱟᱢ ᱢᱤᱫᱴᱤᱡ ᱞᱮ ᱮᱢᱟᱫᱮᱭᱟ ᱡᱮ ᱟᱜᱟᱢ ᱫᱤᱱ ᱨᱮ ᱱᱩᱠᱩ ᱜᱤᱫᱽᱨᱟᱹ ᱪᱮᱫ ᱟᱞᱚ ᱚᱥᱩᱵᱤᱫᱷᱟᱜ ᱢᱟ, ᱟᱨ ᱵᱟᱠᱷᱟᱱ ᱫᱚ ᱟᱹᱰᱤᱜᱮ ᱢᱟᱱᱮ ᱵᱷᱚᱭᱚᱝᱠᱚᱨ ᱤᱭᱟᱹ ᱦᱩᱭᱩᱜᱼᱟ, ᱢᱟᱱᱮ ᱠᱟᱹᱢᱤ ᱦᱚᱨᱟ ᱦᱩᱭᱩᱜᱼᱟ᱾ ᱢᱟᱱᱮ ᱦᱩᱞ ᱦᱚᱸ ᱦᱩᱭ ᱫᱟᱲᱮᱭᱟᱜᱼᱟ᱾ ᱦᱩᱞ ᱦᱚᱸ ᱦᱩᱭ ᱫᱟᱲᱮᱭᱟᱜᱼᱟ᱾ ᱪᱮᱫᱟᱜ ᱥᱮ ᱦᱩᱞ ᱦᱩᱭᱩᱜᱼᱟ, ᱱᱚᱜᱼᱚᱭ ᱡᱮ ᱢᱤᱫᱴᱤᱡ ᱢᱟᱱᱮ ᱵᱷᱟᱥᱟ ᱤᱫᱤᱭᱟᱛᱮ, ᱯᱟᱹᱨᱥᱤ ᱤᱫᱤᱭᱟᱛᱮ ᱱᱚᱝᱠᱟ ᱱᱤᱨᱡᱟᱛᱚᱱᱟ ᱠᱚ ᱮᱢᱟ ᱠᱚ ᱠᱟᱱᱟ, ᱱᱚᱣᱟ ᱠᱚ ᱟᱞᱮ ᱵᱟᱞᱮ ᱥᱟᱦᱟᱣ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ᱾ ᱛᱟᱦᱚᱞᱮ ᱛᱮᱦᱮᱧ ᱢᱮᱢᱳᱨᱮᱱᱰᱟᱢ ᱢᱤᱫᱴᱟᱝ ᱯᱮ ᱮᱢᱟ ᱫᱮᱭᱟ ᱯᱨᱤᱱᱥᱤᱯᱟᱞ? ᱦᱚᱸ, ᱛᱮᱦᱮᱧ ᱞᱮ ᱮᱢᱟ ᱫᱮᱭᱟ᱾ ᱟᱨ ᱚᱱᱟ ᱢᱟᱲᱟᱝ ᱥᱮᱫ ᱮ ᱵᱷᱮᱡᱟᱭ ᱢᱟ ᱢᱮᱱᱛᱮ ᱞᱮ ᱢᱮᱛᱟ ᱫᱮᱭᱟ᱾ ᱟᱹᱰᱤ ᱟᱹᱰᱤ ᱥᱟᱨᱦᱟᱣ ᱢᱟ᱾ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱛᱨᱩᱥᱱᱟ ᱴᱩᱰᱩ᱾ ᱟᱪᱪᱷᱟ᱾ +3 ᱯᱷᱟᱥᱴ ᱤᱭᱟᱨ᱾ ᱟᱪᱪᱷᱟ, ᱚᱠᱟ ᱠᱚᱞᱮᱡᱽ? ᱟᱹᱞᱤᱧ ᱢᱟᱲᱟᱝ ᱫᱚ ᱚᱞᱚᱜ ᱠᱟᱱ ᱛᱟᱦᱮᱸᱫ ᱞᱤᱧ ᱤᱭᱟᱹ ᱨᱮ, ᱠᱚᱥᱴᱟ ᱨᱮ᱾ ᱱᱤᱛᱚᱜ ᱫᱚ ᱜᱚᱲᱤᱭᱟ᱾ ᱪᱮᱫ ᱟᱯᱮᱭᱟᱜ ᱯᱨᱚᱵᱞᱮᱢ ᱪᱮᱫ? ᱟᱞᱮᱭᱟᱜ ᱯᱨᱚᱵᱞᱮᱢ ᱫᱚ ᱦᱩᱭᱩᱜ ᱠᱟᱱᱟ ᱡᱮ, ᱢᱟᱱᱮ, ᱟᱞᱮ ᱱᱚᱰᱮ ᱚᱞᱪᱤᱠᱤ ᱚᱞᱚᱜ ᱞᱟᱹᱜᱤᱫ ᱞᱮ ᱪᱟᱦᱟᱭᱮᱱᱟ, ᱵᱟᱴ ᱥᱟᱨ ᱛᱟᱠᱚ ᱟᱞᱮ ᱚᱱᱟ ᱵᱟᱠᱚ ᱮᱢᱟ ᱞᱮ ᱠᱟᱱᱟ, ᱚᱱᱟ ᱚᱱᱩᱢᱚᱛᱤ᱾ ᱢᱟᱱᱮ, ᱟᱯᱮ ᱚᱞᱚᱜ ᱠᱷᱟᱹᱛᱤᱨ ᱯᱮ ᱞᱟᱹᱭᱮᱫᱼᱟ, ᱦᱮᱸ, ᱚᱞ ᱠᱟᱛᱮ ᱪᱮᱫ ᱯᱮ ᱩᱱᱱᱚᱛᱤᱭᱟ? ᱟᱪᱪᱷᱟ, ᱢᱟᱱᱮ ᱟᱵᱚ ᱥᱟᱱᱛᱟᱲᱤ ᱛᱮ ᱚᱞ ᱠᱟᱛᱮ ᱪᱮᱫ ᱯᱮ ᱩᱱᱱᱚᱛᱤᱭᱟ? ᱪᱮᱫ ᱯᱮ ᱩᱱᱱᱚᱛᱤᱭᱟ, ᱦᱳᱭ, ᱚᱱᱟ ᱠᱚ ᱢᱮᱛᱟ ᱞᱮ ᱠᱟᱱᱟ᱾ ᱡᱮᱛᱮ ᱵᱮᱲᱟ ᱳᱰᱤᱭᱟ, ᱢᱟᱱᱮ, ᱯᱟᱲᱦᱟᱜ ᱠᱟᱱᱟ ᱯᱮ, ᱛᱟᱦᱚᱞᱮ ᱠᱷᱟᱱ ᱳᱰᱤᱭᱟ ᱨᱮᱱᱟᱜ ᱛᱤᱱᱟᱹᱜ ᱠᱤᱪᱷᱩ ᱯᱮ ᱪᱮᱫ ᱠᱟᱱᱟ, ᱢᱟᱥᱮ ᱛᱚᱵᱮ ᱢᱤᱫᱴᱤᱡ ᱚᱞ ᱯᱮ, ᱦᱳᱭ, ᱢᱤᱫᱴᱤᱡ ᱨᱮᱱᱟᱜ ᱟᱛᱢᱚ ᱠᱟᱹᱦᱱᱤ ᱠᱚ ᱚᱞ ᱦᱚᱪᱚ ᱠᱮᱫ ᱞᱮᱭᱟ ᱠᱚ᱾ ᱟᱪᱪᱷᱟ᱾ ᱡᱩᱫᱤ ᱳᱰᱤᱭᱟ ᱨᱮᱱᱟᱜ ᱡᱷᱚᱛᱚ ᱯᱮ ᱵᱟᱲᱟᱭ ᱟᱠᱟᱫ, ᱛᱚᱵᱮ ᱠᱷᱟᱱ ᱢᱤᱫᱴᱤᱡ ᱜᱟᱭᱨᱤ ᱨᱮᱱᱟᱜ ᱟᱛᱢᱚ ᱠᱟᱹᱦᱱᱤ ᱢᱟᱱᱮ ᱵᱮᱥ ᱧᱚᱜ ᱚᱞ ᱯᱮ ᱢᱮᱱᱛᱮ᱾ ᱮᱱᱛᱮ ᱨᱮᱦᱚᱸ ᱵᱟᱞᱮ ᱵᱩᱡᱽ ᱠᱟᱜ, ᱚᱞ ᱠᱟᱛᱮ ᱞᱮ ᱫᱮᱠᱷᱟᱣ ᱟᱠᱟᱫ ᱛᱟᱦᱮᱸᱫ ᱞᱮ᱾ ᱟᱹᱰᱤ ᱟᱹᱰᱤ ᱥᱟᱨᱦᱟᱣ᱾ ᱟᱪᱪᱷᱟ, ᱛᱮᱦᱮᱧ ᱫᱚ ᱪᱮᱫ ᱱᱟᱦᱟᱜ ᱟᱯᱮ ᱯᱮ ᱪᱤᱠᱟᱹ ᱠᱮᱜᱼᱟ ᱛᱮᱦᱮᱧ? ᱛᱮᱦᱮᱧ ᱟᱞᱮ ᱢᱟᱱᱮ ᱯᱨᱚᱵᱞᱮᱢ ᱥᱚᱞᱵᱷ ᱠᱷᱟᱹᱛᱤᱨ ᱟᱞᱮ ᱥᱟᱨ ᱛᱟᱠᱚ ᱠᱚᱞᱮ ᱞᱟᱹᱭᱟᱫ ᱠᱚ ᱛᱟᱦᱮᱸᱫ, ᱛᱚ ᱚᱱᱟ ᱦᱩᱭ ᱠᱟᱱᱟ ᱛᱮᱦᱮᱧ, ᱛᱚ ᱫᱮᱠᱷᱟ ᱡᱟᱣ ᱯᱨᱤᱱᱥᱤᱯᱟᱞ ᱥᱟᱨ ᱪᱮᱫ ᱮ ᱠᱚᱨᱟᱣ ᱟᱞᱮ ᱠᱟᱱᱟ᱾ ᱟᱪᱪᱷᱟ᱾ ᱮᱠᱡᱟᱢ ᱴᱟᱭᱤᱢ ᱨᱮ ᱟᱞᱮ ᱯᱨᱚᱵᱞᱮᱢ ᱦᱩᱭᱩᱜ ᱛᱟᱞᱮ ᱢᱟ᱾ ᱴᱷᱤᱠ ᱜᱮᱭᱟ, ᱴᱷᱤᱠ ᱜᱮᱭᱟ, ᱥᱟᱨᱦᱟᱣ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾